ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱛᱮᱦᱮᱧ ᱥᱚᱱᱰᱮ ᱠᱟᱱᱟ, ᱚᱱᱟ ᱠᱷᱟᱹᱛᱤᱨ ᱪᱮᱫ ᱠᱚ ᱠᱚᱢᱮᱱᱴ ᱥᱮᱴᱮᱨ ᱟᱠᱟᱱᱟ ᱧᱮᱞᱟᱵᱚᱱ, ᱤᱱᱟᱹ ᱯᱚᱨᱮ ᱛᱮᱞᱟ ᱟᱹᱞᱤᱧ ᱮᱢ ᱵᱟᱠᱷᱨᱟ ᱥᱟᱯᱲᱟᱣ ᱨᱮ ᱢᱮᱱᱟᱜ ᱞᱤᱧᱟ, ᱟᱹᱞᱤᱧ ᱥᱟᱞᱟᱜ ᱛᱮ ᱵᱤᱴᱤ ᱦᱚᱸ ᱢᱮᱱᱟᱭ ᱠᱟᱫᱮᱭᱟ᱾ ᱫᱮᱞᱟ ᱛᱚᱵᱮ ᱚᱠᱛᱚ ᱵᱟᱵᱚᱱ ᱵᱤᱞᱚᱢᱟ, ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱩᱢᱮᱥ ᱢᱟᱹᱡᱷᱤ ᱛᱟᱹᱠᱤᱱ ᱠᱤᱱ ᱞᱟᱹᱭ ᱥᱚᱫᱚᱨ ᱠᱟᱜ, ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ ᱵᱟᱦᱫᱩᱨ ᱫᱟᱫᱟ ᱟᱨ ᱦᱤᱞᱤ, ᱤᱛᱩᱫ ᱥᱤᱸᱫᱩᱨ ᱦᱩᱭᱱᱟ, very very heartily congratulation to you, ᱚᱱᱟ ᱠᱟᱛᱷᱟ ᱠᱤᱱ ᱞᱟᱹᱭ ᱥᱚᱫᱚᱨ᱾ ᱟᱹᱰᱤ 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 ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱟᱪᱪᱷᱟ, ᱵᱟᱦᱫᱩᱨ ᱫᱟᱫᱟ, ᱱᱟᱯᱟᱭ ᱵᱷᱤᱰᱤᱭᱳ, ᱥᱚᱢᱟᱭ ᱢᱟᱹᱡᱷᱤ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱮᱫᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱠᱟᱨᱤᱭᱟ ᱢᱟᱨᱰᱤ ᱚᱯᱷᱤᱥᱟᱨ, ᱡᱚᱦᱟᱨ ᱜᱮ ᱵᱟᱦᱫᱩᱨ ᱫᱟᱫᱟ ᱟᱨ ᱦᱤᱞᱤ᱾ ᱡᱚᱦᱟᱨ ᱜᱮ᱾ ᱡᱚᱦᱟᱨ ᱜᱮ᱾ ᱛᱚ ᱢᱟᱨᱥᱟᱞ ᱥᱚᱨᱮᱱ ᱛᱟᱹᱠᱤᱱ ᱠᱤᱱ ᱞᱟᱹᱭ ᱠᱮᱫᱼᱟ, ᱵᱮᱥ ᱫᱟᱫᱟ, ᱵᱤᱴᱤ ᱫᱚ ᱪᱷᱟᱹᱴᱭᱟᱹᱨ ᱠᱮᱫᱮᱭᱟ ᱵᱚᱱ ᱥᱮ ᱵᱟᱝ? ᱟᱨ ᱪᱷᱟᱹᱴᱭᱟᱹᱨ ᱠᱟᱫᱮ ᱠᱷᱟᱱ ᱵᱚᱱ ᱪᱮᱫ ᱵᱚᱱ ᱧᱩᱛᱩᱢ ᱠᱟᱫᱮᱭᱟ? ᱟᱪᱪᱷᱟ, ᱱᱚᱣᱟ ᱠᱟᱛᱷᱟ, ᱧᱩᱛᱩᱢ ᱢᱟ ᱦᱟᱸᱜ ᱞᱮ ᱧᱩᱛᱩᱢ ᱦᱩᱭ ᱠᱟᱫᱮᱭᱟ᱾ ᱵᱟᱦᱟᱨᱟᱱᱤ᱾ ᱚ, ᱵᱟᱦᱟᱨᱟᱱᱤ᱾ ᱚᱱᱟ ᱢᱟ ᱦᱟᱸᱜ ᱦᱚᱭᱚ ᱨᱩᱣᱟᱹᱲ ᱡᱚᱠᱷᱟᱜ ᱨᱮ, ᱥᱮ ᱵᱟᱝᱟ? ᱦᱮᱸ, ᱦᱮᱸ᱾ ᱟᱨ ᱟᱭᱳ ᱛᱟᱹᱠᱤᱱᱟᱜ ᱧᱩᱛᱩᱢ ᱚᱱᱠᱟ ᱦᱚᱦᱚ ᱧᱩᱛᱩᱢ ᱞᱮᱠᱟ ᱛᱮᱦᱚᱸ ᱢᱮᱱᱟᱜ ᱠᱟᱜᱼᱟ᱾ ᱟᱨ ᱪᱷᱟᱹᱴᱭᱟᱹᱨ ᱢᱟ ᱰᱟᱴᱟ ᱜᱮ ᱵᱟᱹᱱᱩᱜ ᱛᱟᱭ᱾ ᱰᱟᱴᱟ ᱞᱮ ᱯᱟᱱᱛᱮ ᱵᱟᱲᱟ ᱠᱮᱫ ᱛᱟᱭᱟ, ᱰᱟᱴᱟ ᱜᱮ ᱵᱟᱹᱱᱩᱜ ᱛᱟᱭᱟ, ᱪᱷᱟᱹᱴᱭᱟᱹᱨ ᱠᱟᱹᱢᱤ ᱫᱚ ᱵᱟᱹᱠᱤ ᱢᱮᱱᱟᱜ ᱜᱮᱭᱟ᱾ ᱪᱷᱟᱹᱴᱭᱟᱹᱨ ᱫᱚ ᱦᱟᱸᱜ ᱵᱟᱞᱮ ᱪᱷᱟᱹᱴᱭᱟᱹᱨ ᱠᱟᱫᱮᱭᱟ, ᱚᱱᱟ ᱫᱚ ᱢᱚᱬᱮ ᱢᱟᱯᱟᱧᱡᱤ ᱠᱚᱦᱚᱸ ᱠᱚ ᱞᱟᱹᱭ ᱠᱮᱜᱼᱟ, ᱟᱫᱚ ᱰᱟᱴᱟ ᱵᱟᱹᱱᱩᱜᱼᱟ, ᱰᱟᱴᱟ ᱧᱮᱞ ᱯᱚᱨᱮ ᱥᱮ ᱪᱷᱟᱹᱴᱭᱟᱹᱨ ᱫᱚ ᱦᱩᱭ ᱠᱚᱜᱼᱟ᱾ ᱚᱱᱟ ᱫᱚ ᱛᱟᱭᱚᱢ ᱵᱤᱫᱟᱹᱞ ᱚᱱᱟ ᱠᱟᱹᱢᱤ ᱦᱚᱨᱟ ᱫᱚ ᱦᱟᱸᱜ ᱠᱚᱨᱟᱣ ᱦᱩᱭᱩᱜᱼᱟ, ᱩᱱᱤᱭᱟᱜ ᱠᱟᱹᱢᱤ ᱫᱚ ᱵᱟᱹᱠᱤ ᱢᱮᱱᱟᱜ ᱜᱮᱭᱟ᱾ ᱟᱪᱪᱷᱟ, ᱞᱟᱢᱨᱟᱭ ᱢᱩᱨᱢᱩ, ᱥᱟᱹᱜᱩᱱ ᱥᱮᱛᱟᱜ ᱵᱟᱦᱟᱫᱩᱨ ᱫᱟᱫᱟ, ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱢᱟᱨᱥᱟᱞ ᱥᱚᱨᱮᱱ ᱫᱩᱥᱨᱟᱹ ᱠᱤᱱ ᱞᱟᱹᱭ ᱥᱚᱫᱚᱨ ᱠᱮᱫᱼᱟ ᱱᱚᱰᱮ, ᱵᱤ ᱮᱥ ᱫᱟᱫᱟ, ᱵᱟᱯᱞᱟ ᱨᱮᱫᱚ ᱛᱤᱱᱟᱹᱜ ᱜᱟᱱ ᱯᱩᱭᱥᱟᱹ ᱠᱷᱚᱨᱪᱚᱭᱮᱱᱟ? ᱯᱞᱤᱡᱽ ᱨᱤᱯᱞᱟᱭ, ᱟᱨ ᱵᱟᱝᱠᱷᱟᱱ ᱱᱚᱣᱟ ᱨᱮᱱᱟᱜ ᱵᱷᱤᱰᱤᱭᱳ ᱵᱮᱱᱟᱣ ᱵᱤᱱ᱾ ᱛᱤᱱᱟᱹᱜ ᱜᱟᱱ ᱠᱷᱚᱨᱪᱚᱭᱮᱱᱟ ᱠᱤᱱ ᱞᱟᱹᱭ ᱥᱚᱫᱚᱨ ᱠᱟᱜᱼᱟ᱾ ᱠᱷᱚᱨᱪᱚ ᱢᱟ ᱦᱟᱸᱜ ᱟᱹᱞᱤᱧ ᱡᱟᱦᱟᱸ ᱛᱤᱱᱟᱹᱜ ᱞᱤᱧ ᱫᱚᱦᱚ ᱞᱮᱜᱼᱟ, ᱚᱱᱟ ᱯᱩᱭᱥᱟᱹ ᱠᱷᱚᱡ ᱡᱷᱚᱛᱚ ᱠᱷᱚᱨᱪᱚ ᱪᱟᱵᱟᱭᱮᱱᱟ᱾ ᱟᱨᱦᱚᱸ 30,000 ᱮᱠᱥᱴᱨᱟᱭᱮᱱ ᱛᱟᱞᱟᱝᱟ᱾ 30,000 ᱟᱨᱦᱚᱸ ᱠᱟᱹᱴᱤᱡ ᱦᱟᱱᱛᱮ ᱱᱟᱛᱮ ᱠᱷᱚᱡ ᱠᱟᱹᱴᱤᱡ ᱢᱮᱱᱮᱡᱽ ᱦᱩᱭᱟᱫ ᱞᱤᱧᱟ, ᱩᱫᱷᱟᱹᱨ ᱠᱚ ᱠᱚᱭ ᱦᱩᱭᱟᱫ ᱞᱤᱧᱟ᱾ ᱟᱹᱞᱤᱧ ᱞᱤᱧ ᱥᱟᱵ ᱞᱮᱜᱼᱟ 1 ᱞᱟᱠᱷ ᱴᱟᱠᱟ, 1 ᱞᱟᱠᱷ ᱴᱟᱠᱟ ᱨᱮᱱᱟᱜ ᱵᱟᱡᱮᱴ ᱫᱚᱦᱚ ᱦᱩᱭ ᱞᱮᱱᱟ᱾ ᱴᱮᱱᱴ ᱴᱷᱮᱱ ᱠᱷᱚᱱ ᱮᱛᱚᱦᱚᱵ ᱠᱟᱛᱮ ᱟᱴ ᱱᱚᱴᱤ ᱟᱭᱴᱮᱢ ᱦᱩᱭ ᱞᱮᱱᱟ, ᱚᱱᱟ ᱠᱚᱨᱮᱱᱟᱜ ᱡᱷᱚᱛᱚ ᱟᱨ ᱡᱟᱦᱟᱸ ᱛᱤᱱᱟᱹᱜ ᱜᱮ ᱠᱷᱚᱨᱪᱚ, ᱯᱮᱲᱟ ᱠᱚ ᱠᱟᱹᱴᱤᱡ ᱞᱩᱜᱽᱲᱤ ᱞᱟᱯᱚ ᱦᱩᱭᱱᱟ, ᱚᱱᱟ ᱠᱚᱨᱮᱱᱟᱜ ᱠᱷᱚᱨᱪᱚ, ᱡᱷᱚᱛᱚᱱᱟᱜ A two Z ᱡᱷᱚᱛᱚ ᱠᱟᱹᱢᱤ ᱦᱚᱨᱟ ᱠᱚᱨᱟᱣ ᱦᱩᱭ ᱟᱠᱟᱱᱟ᱾ ᱚᱱᱟᱛᱮ 1 ᱞᱟᱠᱷ ᱴᱟᱠᱟ ᱵᱟᱡᱮᱴ ᱫᱚᱦᱚ ᱦᱩᱭ ᱞᱮᱱᱟ, 1 ᱞᱟᱠᱷ ᱠᱷᱚᱱ ᱟᱨᱦᱚᱸ 30,000 ᱵᱟᱹᱲᱛᱤᱭᱮᱱᱟ, ᱢᱮᱱᱫᱚ 1,30,000᱾ ᱛᱚ ᱚᱱᱟ ᱵᱟᱡᱮᱴ ᱵᱷᱤᱛᱤᱨ ᱨᱮ ᱟᱹᱞᱤᱧᱟᱜ ᱠᱷᱚᱨᱪᱚ ᱫᱚ ᱦᱟᱸᱜ ᱦᱩᱭ ᱟᱠᱟᱱᱟ᱾ ᱦᱳᱭ᱾ ᱟᱨ ᱮᱴᱟᱜ ᱠᱚᱨᱮᱱᱟᱜ ᱠᱷᱚᱨᱪᱚ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ, ᱟᱹᱞᱤᱧᱟᱜ ᱫᱚ ᱤᱱᱟᱹᱛᱮ ᱦᱩᱭ ᱟᱠᱟᱱᱟ᱾ ᱟᱪᱪᱷᱟ, ᱛᱚ ᱥᱩᱱᱤᱭᱟ ᱦᱮᱢᱵᱨᱚᱢ, ᱟᱹᱰᱤ ᱢᱚᱡᱽ ᱫᱟᱫᱟ, ᱤᱛᱩᱫ ᱥᱤᱸᱫᱩᱨ ᱦᱩᱭᱱᱟ, ᱟᱹᱰᱤ ᱨᱟᱹᱥᱠᱟᱹ᱾ ᱛᱚ ᱟᱹᱰᱤ ᱟᱹᱰᱤ ᱥᱟᱨᱦᱟᱣ᱾ ᱥᱟᱨᱦᱟᱣ᱾ ᱛᱚ ᱤᱛᱩᱫ ᱥᱤᱸᱫᱩᱨ ᱠᱟᱛᱷᱟ ᱜᱮ ᱦᱟᱸᱜ ᱱᱚᱰᱮ ᱠᱚ ᱞᱟᱹᱭ ᱥᱚᱫᱚᱨ ᱠᱟᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱵᱚᱞᱚᱱᱟ᱾ ᱛᱚ ᱢᱤᱫᱴᱮᱱ ᱵᱷᱤᱰᱤᱭᱳ ᱟᱹᱰᱤ ᱠᱷᱟᱛᱨᱟ ᱠᱚ ᱧᱮᱞ ᱧᱚᱜ ᱞᱮᱜᱼᱟ, ᱟᱵᱚ ᱵᱟᱯᱞᱟ ᱵᱷᱤᱰᱤᱭᱳ᱾ ᱵᱟᱯᱞᱟ ᱵᱷᱤᱰᱤᱭᱳ ᱠᱚ ᱧᱮᱞ ᱧᱚᱜ ᱞᱮᱭᱟ, ᱪᱮᱫ ᱠᱚᱠᱚ ᱠᱚᱢᱮᱱᱴ ᱠᱟᱜᱼᱟ, ᱚᱱᱟᱨᱮ ᱡᱟᱹᱥᱛᱤ ᱵᱟᱝ ᱨᱮᱦᱚᱸ ᱢᱤᱫ ᱵᱟᱨ ᱠᱚᱢᱮᱱᱴ ᱵᱚᱱ ᱧᱮᱞ ᱧᱚᱜᱟ, ᱥᱮ ᱵᱟᱝᱟ? ᱦᱳᱭ, ᱦᱳᱭ᱾ ᱚᱠᱛᱚ ᱢᱟ ᱦᱟᱸᱜ ᱵᱟᱹᱲᱛᱤ ᱵᱟᱹᱱᱩᱜ ᱛᱟᱵᱚᱱᱟ᱾ ᱟᱪᱪᱷᱟ, ᱪᱮᱫ ᱠᱚ ᱥᱮᱴᱮᱨ ᱟᱠᱟᱱᱟ ᱫᱮᱠᱷᱤ᱾ ᱛᱚ ᱱᱚᱰᱮ ᱦᱟᱸᱜ ᱨᱟᱢ ᱠᱩᱢᱟᱨ ᱥᱚᱨᱮᱱ, ᱟᱹᱰᱤ ᱟᱹᱰᱤ ᱥᱟᱨᱦᱟᱣ ᱱᱚᱣᱟ ᱥᱟᱹᱜᱩᱱ ᱫᱤᱱ ᱨᱮᱱᱟᱜ ᱥᱟᱹᱜᱩᱱ ᱵᱟᱯᱞᱟ ᱵᱮᱲᱟ ᱟᱨ ᱞᱚᱵᱚ ᱜᱚᱢᱠᱮ ᱥᱟᱶᱛᱮ ᱟᱥᱟᱢ ᱫᱤᱥᱚᱢ ᱨᱮᱱ ᱱᱮᱣᱛᱟ ᱯᱮᱲᱟ᱾ ᱟᱪᱪᱷᱟ, ᱟᱞᱮ ᱱᱚᱰᱮ ᱡᱟᱢᱥᱮᱫᱽᱯᱩᱨ ᱨᱮ ᱵᱟᱨᱭᱟ ᱯᱨᱳᱜᱨᱟᱢ ᱮᱴᱮᱱᱰ ᱠᱟᱛᱮᱫ 6 ᱛᱟᱹᱨᱤᱠᱷ ᱧᱤᱫᱟᱹ 3 ᱵᱟᱡᱮ ᱠᱤᱱ ᱥᱮᱱ ᱮᱱᱟ᱾ ᱟᱪᱪᱷᱟ, ᱱᱚᱰᱮ ᱯᱚᱱᱰᱤᱛ ᱨᱚᱜᱷᱩᱱᱟᱛᱷ ᱢᱩᱨᱢᱩᱣᱟᱜ 118 ᱡᱟᱱᱟᱢ ᱢᱟᱦᱟ ᱨᱮ ᱠᱤᱱ ᱥᱮᱞᱮᱫ ᱞᱮᱱᱟ᱾ ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱞᱟᱵᱽ, ᱫᱮᱣᱜᱷᱚᱨ, ᱡᱟᱢᱥᱮᱫᱽᱯᱩᱨ᱾ ᱟᱪᱪᱷᱟ, ᱟᱪᱪᱷᱟ, ᱱᱩᱠᱩ ᱟᱥᱟᱢ ᱫᱤᱥᱚᱢ ᱨᱮᱱ ᱯᱮᱲᱟ ᱠᱟᱛᱷᱟ ᱱᱩᱠᱤᱱ ᱫᱚᱠᱤᱱ ᱚᱞ ᱥᱚᱫᱚᱨ ᱠᱟᱜᱼᱟ᱾ ᱞᱟᱹᱭ ᱥᱚᱫᱚᱨ ᱠᱟᱜ ᱜᱮᱭᱟ, ᱟᱥᱟᱢ ᱫᱤᱥᱚᱢ ᱨᱮᱱ ᱯᱮᱲᱟ ᱥᱟᱶᱛᱮ ᱞᱚᱵᱚ ᱦᱟᱸᱥᱫᱟ ᱜᱚᱢᱠᱮ ᱛᱟᱹᱠᱤᱱ, ᱱᱩᱠᱤᱱ ᱫᱚ ᱟᱞᱮ ᱴᱷᱮᱱ ᱠᱚ ᱥᱮᱴᱮᱨ ᱞᱮᱱᱟ᱾ ᱟᱞᱮ ᱴᱷᱮᱱ ᱥᱮᱴᱮᱨ ᱠᱟᱛᱮ ᱱᱚᱰᱮ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱚᱱᱟ ᱚᱸᱰᱮ ᱮᱴᱮᱱᱰ ᱵᱟᱲᱟ ᱠᱟᱛᱮ ᱚᱸᱰᱮ ᱠᱷᱚᱱ ᱮᱱ ᱦᱤᱞᱳᱜ 6 ᱛᱟᱹᱨᱤᱠᱷ ᱧᱤᱫᱟᱹ ᱠᱚ ᱚᱰᱚᱠ ᱟᱠᱟᱱᱟ, ᱱᱚᱰᱮ 7 ᱛᱟᱹᱨᱤᱠᱷ ᱦᱟᱸᱜ ᱠᱚ ᱥᱮᱴᱮᱨ ᱟᱠᱟᱱᱟ᱾ ᱛᱚ ᱟᱹᱰᱤ ᱱᱟᱯᱟᱭ ᱠᱟᱛᱷᱟ, ᱟᱹᱰᱤ ᱵᱮᱥ ᱠᱟᱛᱷᱟ᱾ ᱛᱚ ᱚᱱᱟ ᱠᱟᱛᱷᱟ ᱟᱹᱠᱤᱱ ᱠᱤᱱ ᱞᱟᱹᱭ ᱥᱚᱫᱚᱨ ᱠᱟᱜᱼᱟ᱾ ᱵᱟᱫ ᱵᱟᱹᱠᱤ ᱥᱟᱜᱮᱱ ᱢᱤᱭᱩᱡᱤᱠ ᱯᱨᱚᱰᱟᱠᱥᱚᱱ, ᱦᱮᱯᱤ ᱢᱮᱨᱮᱡᱽ ᱰᱮ, ᱵᱟᱦᱟᱫᱩᱨ ᱫᱟᱫᱟ, JS ᱵᱤᱨ ᱵᱟᱦᱟ ᱫᱤᱥᱚᱢ, ᱦᱮᱯᱤ ᱢᱮᱨᱮᱡᱽ ᱞᱟᱭᱤᱯᱷ᱾ ᱛᱚ ᱦᱮᱯᱤ ᱢᱮᱨᱮᱡᱽ ᱞᱟᱭᱤᱯᱷ ᱫᱟᱫᱟ, ᱵᱟᱹᱦᱩ ᱥᱩᱥᱢᱤᱛᱟ ᱥᱚᱨᱮᱱ ᱛᱟᱹᱠᱤᱱ ᱠᱤᱱ ᱞᱟᱹᱭ ᱥᱚᱫᱚᱨ ᱠᱟᱜᱼᱟ᱾ ᱛᱚ ᱱᱚᱰᱮ ᱦᱟᱸᱜ ᱵᱟᱦᱟᱫᱩᱨ ᱯᱮᱴᱩ 81W Soren, ᱱᱚᱰᱮ ᱟᱹᱵᱤᱱᱟᱜ ᱤᱛᱩᱫ ᱥᱤᱸᱫᱩᱨ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱡᱟᱦᱩ ᱦᱮᱯᱤ ᱢᱮᱨᱮᱡᱽ ᱞᱟᱭᱤᱯᱷ ᱵᱟᱠᱷᱨᱟ ᱜᱮ ᱦᱟᱸᱜ ᱡᱚᱛᱚ ᱦᱚᱲ ᱠᱚ ᱠᱚᱝᱜᱨᱟᱪᱩᱞᱮᱥᱚᱱ ᱠᱚ ᱮᱢ ᱠᱟᱜᱼᱟ᱾ ᱦᱳᱭ, ᱦᱳᱭ᱾ ᱟᱹᱞᱤᱧ ᱯᱟᱦᱴᱟ ᱠᱷᱚᱱ ᱥᱟᱱᱟᱢ ᱠᱚᱜᱮ ᱡᱟᱦᱟᱸ ᱛᱤᱱᱟᱹᱜ ᱜᱮ ᱦᱟᱸᱜ ᱯᱮ ᱠᱚᱢᱮᱱᱴ ᱠᱟᱜᱼᱟ ᱱᱚᱣᱟ ᱵᱷᱤᱰᱤᱭᱳ ᱞᱟᱛᱟᱨ ᱨᱮ, ᱛᱚ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱦᱳᱭ᱾ ᱛᱚ ᱴᱷᱤᱠ ᱜᱮᱭᱟ, ᱟᱨ ᱢᱤᱫ ᱵᱷᱤᱰᱤᱭᱳ ᱨᱮᱵᱚᱱ ᱵᱚᱞᱚ ᱧᱚᱜᱚᱜᱼᱟ, ᱪᱮᱫ ᱠᱚ ᱥᱮᱴᱮᱨ ᱟᱠᱟᱱᱟ ᱥᱮ ᱵᱟᱝᱟ᱾ ᱟᱪᱪᱷᱟ, ᱟᱨ ᱢᱤᱫ ᱵᱷᱤᱰᱤᱭᱳ ᱨᱮ ᱱᱚᱰᱮ ᱵᱚᱱ ᱵᱚᱞᱚᱱᱟ, ᱱᱚᱰᱮ ᱱᱟᱹᱭᱦᱟᱹᱨ ᱠᱷᱚᱱ ᱵᱤᱫᱟᱹᱭ ᱤᱛᱩᱫ ᱥᱤᱸᱫᱩᱨ᱾ ᱱᱟᱹᱭᱦᱟᱹᱨ ᱠᱷᱚᱱ ᱵᱤᱫᱟᱹᱭ ᱢᱩᱪᱟᱹᱫ ᱫᱤᱱ ᱤᱛᱩᱫ ᱥᱤᱸᱫᱩᱨᱤᱧ ᱞᱟᱹᱭᱟ, ᱢᱩᱪᱟᱹᱫ ᱫᱤᱱ᱾ ᱱᱚᱰᱮ, ᱟᱪᱪᱷᱟ, ᱵᱚᱱᱚᱢᱟᱬᱤ ᱵᱟᱥᱠᱮ, ᱱᱚᱣᱟ ᱵᱟᱦᱟᱫᱩᱨ ᱜᱚᱢᱠᱮ ᱱᱟᱹᱭᱦᱟᱹᱨ ᱫᱚ ᱛᱤᱱᱟᱹᱜ ᱥᱟᱺᱜᱤᱧ ᱨᱮ ᱛᱟᱵᱚᱱ? ᱠᱤᱞᱳᱢᱤᱴᱟᱨ ᱛᱤᱱᱟᱹᱜ ᱥᱟᱺᱜᱤᱧ? ᱱᱚᱣᱟ ᱦᱚᱸ ᱞᱟᱹᱭ ᱵᱟᱲᱟ ᱦᱩᱭ ᱟᱠᱟᱱ ᱜᱮᱭᱟ᱾ ᱦᱳᱭ᱾ ᱢᱟᱲᱟᱝ ᱠᱷᱚᱱ ᱞᱟᱹᱭ ᱵᱟᱲᱟ ᱦᱩᱭ ᱟᱠᱟᱱ ᱜᱮᱭᱟ, ᱱᱚᱣᱟ ᱫᱚ ᱦᱟᱸᱜ 7-8 ᱠᱤᱞᱳᱢᱤᱴᱟᱨ ᱵᱷᱤᱛᱤᱨ ᱨᱮᱱᱟᱜ ᱵᱟᱡᱮᱴ ᱠᱟᱱᱟ᱾ 7-8 ᱠᱤᱞᱳᱢᱤᱴᱟᱨ ᱰᱤᱥᱴᱮᱱᱥ ᱦᱩᱭᱩᱜᱼᱟ, ᱤᱱᱟᱹᱜ ᱵᱷᱤᱛᱤᱨ ᱨᱮᱱᱟᱜ, ᱟᱹᱰᱤ ᱥᱟᱺᱜᱤᱧ ᱫᱚ ᱵᱟᱝ᱾ ᱥᱩᱨ ᱥᱩᱨ ᱜᱮ᱾ ᱟᱪᱪᱷᱟ, ᱨᱟᱢ ᱯᱨᱚᱥᱟᱫᱽ ᱥᱚᱨᱮᱱ, ᱵᱟᱯᱞᱟ ᱥᱟᱨ ᱥᱟᱹᱜᱩᱱ ᱠᱚᱜ ᱢᱟ, ᱟᱹᱰᱤ ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ᱾ ᱟᱪᱪᱷᱟ, ᱢᱟᱨᱰᱤ ᱜᱳᱥᱴᱷᱤ ᱚᱯᱷᱤᱥᱤᱭᱟᱞ, ᱱᱚᱰᱮ ᱦᱟᱸᱜ ᱠᱤᱱ ᱞᱟᱹᱭ ᱥᱚᱫᱚᱨ ᱠᱮᱜᱼᱟ, ᱠᱚᱨᱚ ᱜᱚᱢᱠᱮ ᱟᱹᱰᱤ ᱪᱚᱨᱚᱠ ᱠᱚ ᱥᱟᱡᱟᱣ ᱟᱠᱟᱫᱮᱭᱟ, ᱥᱩᱯᱟᱨ ᱱᱟᱭᱤᱥ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱱᱚᱰᱮ ᱢᱳᱦᱚᱱ ᱴᱩᱰᱩ ᱚᱯᱷᱤᱥᱤᱭᱟᱞ, ᱵᱮᱥ ᱫᱟᱫᱟ ᱟᱨ ᱦᱤᱞᱤ, ᱜᱩᱰ ᱢᱚᱨᱱᱤᱝ᱾ Good morning. Good morning. ᱟᱪᱪᱷᱟ, ᱱᱚᱰᱮ MS boys, ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱣᱮᱱᱟ, ᱟᱹᱰᱤ ᱯᱷᱟᱱᱤ ᱢᱮᱥᱟ ᱵᱤᱫᱟᱹᱭ ᱵᱮᱲᱟ ᱨᱮᱭᱟᱜ ᱵᱷᱤᱰᱤᱭᱳ ᱫᱟᱫᱟ, ᱯᱷᱨᱚᱢ ᱟᱥᱟᱢ᱾ ᱟᱥᱟᱢ ᱠᱷᱚᱱ᱾ ᱟᱪᱪᱷᱟ, ᱟᱥᱟᱢ ᱥᱮᱱ ᱨᱮ ᱦᱟᱸᱜ ᱚᱠᱟ ᱞᱮᱠᱟ ᱦᱟᱸᱜ ᱠᱚ ᱵᱟᱯᱞᱟᱜᱼᱟ ᱪᱤᱠᱟᱹ, ᱚᱱᱟ ᱢᱟ ᱦᱟᱸᱜ ᱵᱟᱵᱚᱱ ᱵᱟᱲᱟᱭᱟ, ᱢᱮᱱᱠᱷᱟᱱ ᱦᱳᱭ᱾ ᱟᱵᱚᱣᱟᱜ ᱵᱟᱯᱞᱟ ᱧᱮᱞᱛᱮ ᱟᱹᱰᱤ ᱨᱟᱹᱥᱠᱟᱹ ᱠᱚ ᱵᱩᱡᱷᱟᱹᱣ ᱠᱟᱜᱼᱟ, ᱚᱱᱟᱜᱮ ᱟᱹᱰᱤ ᱵᱮᱥ᱾ ᱵᱤᱴᱤ ᱦᱚᱸ ᱨᱟᱹᱥᱠᱟᱹ ᱠᱟᱱᱟ᱾ ᱵᱤᱴᱤ ᱦᱚᱸ ᱨᱟᱹᱥᱠᱟᱹᱭᱮᱱᱟ, ᱛᱤᱸᱜᱩ ᱩᱛᱟᱹᱨ ᱮᱱᱟᱭ ᱵᱟ᱾ ᱢᱟᱹᱡᱷᱤ ᱥᱚᱨᱮᱱ ᱚᱯᱷᱤᱥᱤᱭᱟᱞ, ᱵᱟᱫᱩ ᱫᱟ ᱵᱟᱯᱞᱟ ᱵᱷᱤᱰᱤᱭᱳ ᱟᱲᱟᱜ ᱵᱤᱱ ᱟᱨ ᱞᱩᱢᱛᱤ ᱠᱚᱲᱟ ᱫᱮᱠᱷᱟᱭ ᱵᱤᱱ᱾ ᱟᱪᱪᱷᱟ, ᱱᱚᱣᱟ ᱠᱚᱢᱟ ᱦᱟᱸᱜ ᱫᱮᱠᱷᱟᱣ ᱵᱟᱲᱟ ᱦᱩᱭ ᱟᱠᱟᱱ ᱜᱮᱭᱟ, ᱟᱲᱟᱜ ᱵᱟᱲᱟ ᱦᱩᱭ ᱟᱠᱟᱱᱟ᱾ ᱪᱮ ᱵᱤᱴᱤ ᱪᱮᱫ? ᱵᱤᱴᱤ ᱵᱟᱭ ᱴᱷᱤᱠᱟᱹ ᱠᱟᱣᱱᱟ, ᱵᱤᱴᱤ ᱵᱟᱝ ᱴᱷᱤᱠᱟᱹ ᱢᱟᱲᱟᱝ ᱨᱮᱜᱮ ᱡᱷᱚᱛᱚ ᱠᱟᱹᱢᱤ ᱦᱚᱨᱟ ᱠᱚ ᱪᱟᱵᱟ ᱟᱠᱟᱱᱟ᱾ ᱴᱷᱤᱠ ᱜᱮᱭᱟ, ᱱᱚᱣᱟ ᱪᱮᱛᱟᱱ ᱨᱮᱫᱚ ᱱᱤᱝᱠᱟᱹ, ᱟᱨ ᱢᱤᱫ ᱵᱷᱤᱰᱤᱭᱳ ᱨᱮᱵᱚᱱ ᱵᱚᱞᱚᱱᱟ᱾ ᱛᱚ ᱱᱚᱣᱟ ᱩᱭᱤᱠ ᱨᱮ ᱡᱟᱦᱟᱸ ᱛᱤᱱᱟᱹᱜ ᱜᱮ ᱦᱟᱸᱜ ᱵᱷᱤᱰᱤᱭᱳ ᱟᱲᱟᱜ ᱠᱟᱱᱟ, ᱡᱷᱚᱛᱚ ᱜᱮ ᱵᱷᱟᱹᱜᱤ ᱨᱮᱥᱯᱚᱱᱥ ᱥᱮᱴᱮᱨ ᱟᱠᱟᱱᱟ᱾ ᱦᱮᱸ᱾ ᱛᱚ ᱚᱱᱟ ᱠᱷᱟᱹᱛᱤᱨ ᱵᱤᱴᱤ ᱪᱮᱫ ᱠᱚ ᱛᱟᱨ ᱨᱚᱲ ᱥᱟᱱᱟᱭᱮ ᱠᱟᱱᱟ᱾ ᱱᱚᱰᱮ ᱜᱤᱯᱷᱴ ᱟᱱᱵᱚᱠᱥᱤᱝ ᱨᱮᱱᱟᱜ ᱵᱷᱤᱰᱤᱭᱳ ᱠᱤᱪᱷᱩ ᱵᱚᱱ ᱧᱮᱞᱟ᱾ ᱛᱚ ᱪᱟᱢᱯᱟ ᱵᱚᱴᱚ ᱦᱟᱸᱥᱫᱟ, ᱟᱹᱰᱤ ᱪᱚᱨᱚᱠ ᱪᱚᱨᱚᱠ ᱜᱤᱯᱷᱴ ᱫᱟᱫᱟ ᱟᱨ ᱦᱤᱞᱤ, ᱱᱟᱯᱟᱭ ᱜᱮ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱵᱤᱴᱤ, ᱵᱤᱴᱤ, ᱨᱮᱥᱯᱚᱱᱥ ᱢᱮ, ᱱᱚᱰᱮ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱱᱚᱰᱮ ᱟᱸᱡᱚᱢ ᱢᱮ, ᱪᱮᱫ ᱠᱚ ᱞᱟᱹᱭ ᱦᱩᱭᱩᱜ ᱠᱟᱱᱟ᱾ ᱥᱟᱱᱛᱚᱱᱩ ᱞᱟᱭᱤᱯᱷ, ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱫᱟᱫᱟ᱾ ᱥᱟᱱᱛᱚᱱᱩ ᱛᱤᱠᱤᱱ ᱠᱤᱱ ᱞᱟᱹᱭ ᱥᱚᱫᱚᱨ ᱠᱟᱜᱼᱟ, ᱱᱩᱠᱤᱱ ᱟᱹᱰᱤ ᱱᱟᱯᱟᱭ ᱟᱠᱚ ᱯᱷᱮᱢᱤᱞᱤ ᱨᱮᱱ ᱡᱷᱚᱛᱚ ᱦᱚᱲ ᱠᱚ ᱦᱮᱡ ᱞᱮᱱᱟ᱾ ᱟᱵᱚ DOP, ᱟᱵᱚ ᱮᱰᱤᱴᱤᱝ ᱵᱟᱞᱟ ᱥᱟᱱᱛᱚᱱᱩ ᱡᱟᱦᱟᱸᱭ ᱢᱮᱱᱟᱭ ᱠᱟᱫᱮᱭᱟ ᱟᱵᱚ ᱥᱟᱱᱛᱟᱲᱤ ᱤᱱᱰᱟᱥᱴᱨᱤ ᱨᱮ, ᱟᱠᱚ ᱯᱷᱮᱢᱤᱞᱤ ᱡᱟᱠ ᱠᱚ ᱦᱮᱡ ᱞᱮᱱᱟ, ᱱᱮᱣᱛᱟ ᱦᱩᱭ ᱞᱮᱱᱟ᱾ ᱟᱹᱰᱤ ᱱᱟᱯᱟᱭ᱾ ᱥᱚᱝᱠᱚᱨ ᱚᱯᱷᱤᱥᱤᱭᱟᱞ, ᱟᱹᱰᱤ ᱟᱹᱰᱤ ᱥᱟᱨᱦᱟᱣ ᱫᱟᱫᱟ ᱟᱨ ᱵᱟᱹᱦᱩ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱫᱩᱞᱟᱹᱲᱤ ᱦᱮᱢᱵᱨᱚᱢ, ᱱᱚᱰᱮ ᱦᱟᱸᱜ ᱫᱟᱫᱟ, ᱱᱮᱛᱟᱨ ᱫᱚ ᱫᱤᱱ ᱜᱮ ᱥᱮ ᱵᱮᱱᱟᱣ ᱵᱤᱱ, ᱫᱤᱱ ᱜᱮ ᱪᱟ ᱵᱮᱱᱟᱣ ᱵᱤᱱ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱱᱚᱰᱮ ᱦᱟᱸᱜ ᱥᱟᱜᱽᱨᱟᱢ ᱨᱟᱡᱩ ᱮᱱᱴᱟᱨᱴᱮᱱᱢᱮᱱᱴ, ᱥᱩᱠᱞᱟᱞ ᱫᱟᱫᱟ ᱛᱟᱹᱠᱤᱱ ᱡᱚᱛᱚ ᱠᱷᱚᱱ ᱵᱮᱥᱴ ᱜᱤᱯᱷᱴ ᱠᱤᱱ ᱟᱹᱜᱩ ᱠᱮᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱦᱳᱭ, ᱩᱱᱠᱤᱱ ᱫᱚ ᱟᱹᱰᱤ ᱰᱷᱮᱨ, ᱡᱚᱛᱚ ᱦᱚᱲ ᱢᱤᱢᱤᱫᱴᱟᱝ ᱠᱚ ᱟᱹᱜᱩ ᱠᱟᱜᱼᱟ, ᱩᱱᱠᱤᱱ ᱫᱚ ᱟᱹᱰᱤ ᱰᱷᱮᱨ ᱠᱤᱱ ᱟᱹᱜᱩ ᱠᱟᱜᱼᱟ, 10ᱴᱤ ᱜᱟᱱ, ᱥᱮ ᱵᱟᱝᱟ? ᱢᱤᱫ ᱴᱷᱮᱱ ᱥᱟᱢᱵᱟᱣ ᱠᱟᱛᱮᱫ᱾ ᱟᱪᱪᱷᱟ, ᱛᱚ ᱱᱚᱰᱮ ᱵᱚᱱ ᱧᱮᱞᱟ, ᱤᱱᱟᱹ ᱛᱟᱭᱚᱢ ᱥᱚᱝᱠᱚᱨ ᱥᱚᱨᱮᱱ, ᱞᱚᱵᱚ ᱦᱟᱸᱥᱫᱟ ᱫᱟᱫᱟ ᱜᱤᱯᱷᱴ ᱢᱟ ᱵᱟᱹᱵᱤᱱ ᱫᱮᱠᱷᱟᱣ ᱞᱮᱫ ᱫᱚ᱾ ᱟᱪᱪᱷᱟ, ᱟᱪᱪᱷᱟ, ᱞᱚᱵᱚ ᱦᱟᱸᱥᱫᱟ ᱜᱚᱢᱠᱮ ᱛᱟᱹᱠᱤᱱᱟᱜ ᱜᱤᱯᱷᱴ ᱢᱟ ᱵᱟᱹᱵᱤᱱ ᱫᱮᱠᱷᱟᱣ ᱞᱮᱫ ᱫᱚ, ᱩᱱᱠᱤᱱᱟᱜ ᱫᱚ ᱵᱟᱞᱟᱝ ᱧᱮᱞ ᱛᱤᱭᱳᱜ ᱞᱮᱜᱼᱟ ᱥᱮ? ᱚᱱᱠᱟ ᱚᱱᱟ ᱵᱷᱤᱛᱤᱨ ᱨᱮ ᱛᱟᱦᱮᱸ ᱫᱚᱦᱚᱭᱮᱱᱟ, ᱚᱱᱟ ᱢᱟ ᱢᱟᱭᱤᱱᱰ ᱨᱮ ᱵᱟᱹᱞᱤᱧ ᱩᱭᱦᱟᱹᱨ ᱞᱮᱜᱼᱟ᱾ ᱚᱱᱟ ᱟᱹᱰᱤ ᱜᱟᱱ ᱦᱚᱲᱟᱜ ᱪᱮᱫ ᱪᱚ ᱵᱟᱹᱞᱤᱧ ᱞᱟᱹᱭ ᱥᱚᱫᱚᱨ ᱠᱟᱜᱼᱟ᱾ ᱜᱤᱯᱷᱴ ᱠᱚ ᱯᱷᱟᱥᱴ ᱦᱤᱞᱳᱜ ᱱᱚᱝᱠᱟ ᱠᱟᱛᱷᱟ ᱱᱚᱝᱠᱟᱭᱮᱱᱟ, ᱜᱤᱯᱷᱴ ᱡᱟᱦᱟᱸ ᱛᱤᱥ ᱱᱚᱰᱮ ᱠᱚ ᱮᱢ ᱠᱮᱜᱼᱟ, ᱤᱱᱟᱹ ᱯᱚᱨᱮ ᱚᱱᱟ ᱟᱹᱞᱤᱧᱟᱜ ᱡᱟᱦᱟᱸ ᱵᱮᱰᱨᱩᱢ, ᱚᱱᱟ ᱞᱟᱛᱟᱨ ᱨᱮᱞᱤᱧ ᱫᱚᱦᱚ ᱦᱚᱴᱚ ᱠᱮᱜᱼᱟ᱾ ᱫᱚᱦᱚ ᱦᱚᱴᱚ ᱠᱟᱛᱮᱫ ᱟᱹᱞᱤᱧ ᱢᱟᱠᱚ ᱤᱫᱤ ᱠᱮᱫ ᱞᱤᱧᱟ᱾ ᱤᱫᱤ ᱠᱮᱫ ᱞᱤᱧᱟᱹ ᱠᱚ ᱫᱩᱥᱨᱟᱹ ᱨᱩᱣᱟᱹᱲ ᱵᱟᱲᱟᱜ ᱛᱮ ᱚᱱᱟ ᱜᱤᱯᱷᱴ ᱠᱚ ᱦᱟᱱᱛᱮ ᱱᱟᱛᱮ ᱪᱷᱤᱛᱤ ᱵᱤᱛᱤ ᱟᱠᱟᱱᱟ᱾ ᱟᱨ ᱞᱚᱜᱚᱱ ᱞᱚᱜᱚᱱ ᱵᱷᱤᱛᱤᱨ ᱨᱮ ᱚᱱᱟ ᱜᱤᱯᱷᱴ ᱟᱱᱵᱚᱠᱥᱤᱝ ᱨᱮᱭᱟᱜ ᱵᱷᱤᱰᱤᱭᱳ ᱵᱮᱱᱟᱣ ᱦᱩᱭᱱᱟ ᱟᱹᱰᱤ ᱥᱚᱨᱴ ᱴᱟᱭᱤᱢ ᱵᱷᱤᱛᱤᱨ ᱨᱮ᱾ ᱮᱱ ᱦᱤᱞᱳᱜ ᱦᱚᱸ ᱦᱟᱺᱰᱤ ᱠᱚ ᱧᱩᱭᱮᱫ ᱛᱟᱦᱮᱸᱜᱼᱟ ᱚᱲᱟᱜ ᱨᱮ, ᱟᱹᱰᱤ ᱜᱟᱱ ᱠᱚ ᱡᱟᱣᱨᱟ ᱞᱮᱱᱟ, ᱚᱱᱟ ᱠᱷᱟᱹᱛᱤᱨ ᱟᱹᱰᱤ ᱜᱟᱱ ᱟᱣᱟᱡᱽ ᱠᱚ ᱦᱤᱡᱩᱜ ᱠᱟᱱ ᱛᱟᱦᱮᱸᱜ᱾ ᱟᱞᱮ ᱚᱱᱟ ᱥᱴᱩᱰᱤᱭᱳ ᱨᱩᱢ ᱵᱷᱤᱛᱤᱨ ᱨᱮ ᱵᱚᱞᱚ ᱠᱟᱛᱮᱫ ᱡᱟᱦᱟᱸ ᱜᱮ ᱜᱤᱯᱷᱴ 10-15ᱴᱤ ᱞᱮ ᱥᱟᱵ ᱠᱟᱜᱼᱟ, ᱚᱱᱟ ᱠᱚ ᱥᱟᱢᱵᱟᱣ ᱠᱟᱛᱮᱫ ᱢᱤᱫ ᱯᱟᱥᱴᱟ ᱨᱮ ᱚᱱᱟ ᱠᱚ ᱠᱟᱹᱴᱤᱡ ᱚᱱᱟ ᱠᱚ ᱞᱟᱹᱭ ᱵᱟᱲᱟ ᱦᱩᱭᱱᱟ᱾ ᱛᱚ ᱞᱟᱹᱭ ᱞᱮᱜᱼᱟ ᱞᱤᱧ ᱥᱮ ᱵᱟᱝᱟ, ᱚᱱᱟ ᱩᱭᱦᱟᱹᱨ ᱵᱟᱹᱱᱩᱜᱼᱟ᱾ ᱵᱚᱫᱢᱟᱥ ᱵᱤᱴᱤ᱾ ᱟᱪᱪᱷᱟ, ᱱᱚᱰᱮ ᱵᱤᱥᱥᱚᱱᱟᱛᱷ, ᱣᱟᱴᱥᱟᱯ ᱥᱴᱮᱴᱟᱥ, ᱱᱤᱭᱩ ᱥᱟᱵᱥᱠᱨᱟᱭᱵᱟᱨ ᱢᱟᱲᱫᱟ ᱠᱷᱚᱱ, ᱟᱹᱰᱤ ᱟᱹᱰᱤ ᱥᱟᱨᱦᱟᱣ᱾ ᱟᱪᱪᱷᱟ ᱵᱤᱴᱤ, ᱡᱟᱹᱥᱛᱤ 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 ᱵᱟᱝ, ᱡᱟᱹᱥᱛᱤ ᱵᱟᱝ᱾ ᱟᱪᱪᱷᱟ, ᱛᱟᱯᱚᱨᱮ ᱱᱚᱰᱮ ᱦᱟᱸᱜ ᱢᱟᱨᱥᱟᱞ ᱵᱟᱥᱠᱮ, ᱜᱚᱬᱮᱥ ᱵᱚᱸᱜᱟ ᱫᱚᱢ ᱥᱮᱣᱟᱭ ᱠᱟᱱ ᱜᱮᱭᱟ, ᱥᱮᱣᱟᱭ ᱠᱟᱱ ᱜᱮᱭᱟ ᱵᱚᱭᱦᱟ? ᱵᱟᱝ, ᱱᱚᱣᱟ ᱫᱚ ᱵᱷᱩᱞ ᱠᱟᱛᱷᱟ ᱠᱟᱱᱟ᱾ ᱜᱚᱬᱮᱥ ᱵᱚᱸᱜᱟ ᱠᱚᱫᱚ ᱵᱟᱝ ᱥᱮᱵᱟ ᱦᱩᱭᱩᱜ ᱠᱟᱱᱟ, ᱢᱮᱱᱠᱷᱟᱱ ᱜᱤᱯᱷᱴ ᱠᱚᱠᱚ ᱵᱷᱮᱡᱟ ᱠᱟᱜ ᱜᱮᱭᱟ᱾ ᱧᱮᱞ ᱵᱚᱱ, ᱟᱵᱚᱨᱮᱱ ᱪᱤᱱᱦᱟᱹᱯ ᱵᱷᱤᱛᱤᱨ ᱨᱮ ᱱᱮᱣᱛᱟ ᱢᱟ ᱡᱚᱛᱚ ᱧᱚᱜ ᱜᱮ ᱱᱮᱣᱛᱟ ᱦᱩᱭ ᱞᱮᱱᱟ᱾ ᱛᱚ ᱟᱵᱚ ᱠᱷᱨᱤᱥᱴᱤᱭᱟᱱ ᱦᱚᱲ ᱦᱚᱸ ᱟᱵᱚᱨᱮᱱ ᱡᱟᱦᱟᱸᱭ ᱠᱚ ᱟᱹᱰᱤ ᱢᱟᱨᱮ ᱥᱟᱹᱜᱟᱹᱭ ᱢᱮᱱᱟᱜ ᱠᱟᱜᱼᱟ, ᱟᱞᱮ ᱢᱤᱫᱴᱟᱝ ᱤᱱᱰᱟᱥᱴᱨᱤ ᱠᱚᱨᱮ ᱞᱮ ᱠᱟᱹᱢᱤ ᱠᱟᱜᱼᱟ, ᱩᱱᱠᱩ ᱦᱚᱸ ᱠᱤᱪᱷᱩ ᱜᱟᱱ ᱠᱷᱨᱤᱥᱴᱤᱭᱟᱱ ᱦᱚᱸ ᱢᱮᱱᱟᱜ ᱠᱚᱣᱟ᱾ ᱟᱪᱪᱷᱟ, ᱟᱵᱚ ᱦᱤᱱᱫᱩ ᱦᱚᱲ ᱦᱚᱸ ᱠᱤᱪᱷᱩ ᱢᱮᱱᱟᱜ ᱠᱟᱜ ᱠᱚᱣᱟ, ᱚᱠᱚᱭ ᱠᱚ ᱟᱵᱚᱨᱮᱱ ᱱᱩᱠᱩ ᱡᱮ ᱜᱚᱬᱮᱥ ᱵᱚᱸᱜᱟ ᱠᱚ ᱟᱨ ᱠᱨᱤᱥᱱᱟ ᱵᱚᱸᱜᱟ ᱠᱚ ᱡᱟᱦᱟᱸᱭ ᱠᱚᱠᱚ ᱥᱮᱵᱟᱭᱮᱫ ᱠᱚᱣᱟ, ᱚᱱᱠᱟᱱ ᱠᱚ ᱦᱚᱸ ᱢᱮᱱᱟᱜ ᱠᱚᱣᱟ᱾ ᱟᱪᱪᱷᱟ, ᱟᱵᱚ ᱥᱟᱨᱱᱟ ᱫᱷᱚᱨᱚᱢ ᱦᱚᱲ ᱦᱚᱸ ᱢᱮᱱᱟᱜ ᱠᱚᱣᱟ᱾ ᱚᱱᱮ ᱚᱱᱠᱟ ᱡᱷᱚᱛᱚ ᱨᱚᱠᱚᱢ ᱠᱚᱜᱮ, ᱠᱤᱱᱛᱩ ᱱᱮᱣᱛᱟ ᱡᱮᱦᱮᱛᱩ ᱵᱟᱯᱞᱟ ᱠᱟᱹᱢᱤ ᱠᱟᱱᱟ, ᱚᱱᱟ ᱠᱷᱟᱹᱛᱤᱨ ᱚᱠᱚᱭ ᱦᱚᱸ ᱵᱟᱫ ᱫᱚ ᱵᱟᱝ ᱦᱩᱭ ᱞᱮᱱᱟ᱾ ᱟᱨ ᱠᱞᱟᱥᱢᱮᱴ ᱠᱚ, ᱡᱟᱦᱟᱸ ᱞᱮᱠᱟ ᱠᱞᱟᱥᱢᱮᱴ ᱯᱟᱲᱦᱟᱣ ᱚᱠᱛᱚ ᱠᱚ, ᱫᱤᱠᱩ ᱠᱚᱦᱚᱸ ᱠᱚ ᱚᱞᱚᱜ ᱛᱟᱦᱮᱸᱜᱼᱟ, ᱥᱟᱱᱛᱟᱲ ᱠᱚᱦᱚᱸ ᱠᱚ ᱚᱞᱚᱜ ᱛᱟᱦᱮᱸᱜ, ᱥᱟᱱᱛᱟᱲ ᱢᱟ ᱡᱷᱚᱛᱚ ᱜᱮ ᱦᱚᱦᱚ ᱦᱩᱭ ᱟᱠᱟᱱᱟ, ᱫᱤᱠᱩ ᱦᱚᱸ ᱢᱤᱫ ᱵᱟᱨ ᱠᱤᱪᱷᱩ ᱜᱟᱱ ᱦᱚᱦᱚ ᱦᱩᱭ ᱟᱠᱟᱱᱟ᱾ ᱛᱚ ᱩᱱᱠᱩ ᱜᱮ, ᱟᱨ ᱟᱞᱮ ᱴᱚᱞᱟ ᱨᱮᱢᱟ ᱯᱮᱭᱟ ᱴᱚᱞᱟ, ᱢᱤᱫᱴᱟᱝ ᱴᱚᱞᱟ ᱨᱮ ᱮᱠᱷᱮᱱ ᱥᱟᱱᱛᱟᱲ, ᱢᱤᱫᱴᱟᱝ ᱴᱚᱞᱟ ᱨᱮ ᱮᱠᱷᱮᱱ ᱪᱷᱟᱹᱛᱤᱠ ᱢᱮᱱᱟᱜ ᱠᱚᱣᱟ, ᱟᱨ ᱛᱟᱞᱟᱨᱮ ᱟᱞᱮ ᱫᱚ ᱦᱟᱸᱜ, ᱟᱞᱮ ᱫᱚ ᱪᱷᱟᱹᱛᱤᱠ ᱦᱚᱸ ᱠᱤᱪᱷᱤ ᱢᱮᱱᱟᱜ ᱠᱚᱣᱟ, ᱥᱟᱱᱛᱟᱲ ᱦᱚᱸ ᱠᱤᱪᱷᱤ ᱢᱮᱱᱟᱜ ᱠᱚᱣᱟ᱾ ᱛᱚ ᱚᱱᱟ ᱠᱷᱟᱹᱛᱤᱨ ᱩᱱᱠᱩ ᱡᱮ ᱠᱤᱪᱷᱤ ᱜᱟᱱ ᱟᱹᱛᱩ ᱴᱚᱞᱟ ᱨᱮᱱ ᱦᱚᱸ ᱪᱷᱟᱹᱛᱤᱠ ᱠᱚ ᱠᱤᱪᱷᱤ ᱱᱮᱣᱛᱟ ᱦᱩᱭ ᱞᱮᱱ ᱫᱚ, ᱛᱚ ᱴᱚᱞᱟ ᱠᱟᱛᱷᱟ ᱟᱠᱚ ᱦᱚᱸᱠᱚ ᱱᱮᱣᱛᱟ ᱵᱟᱲᱟᱭ ᱜᱮᱭᱟ, ᱟᱨ ᱟᱞᱮ ᱦᱚᱸ ᱞᱮ ᱱᱮᱣᱛᱟ ᱵᱟᱲᱟ ᱟᱠᱚ ᱜᱮᱭᱟ᱾ ᱛᱚ ᱩᱱᱠᱩ ᱠᱚᱜᱮ ᱜᱚᱬᱮᱥ ᱵᱚᱸᱜᱟ ᱠᱚ, ᱠᱨᱤᱥᱱᱟ ᱵᱚᱸᱜᱟ ᱠᱚ ᱛᱤᱱᱟᱹᱜ ᱜᱟᱱ ᱜᱤᱯᱷᱴ ᱠᱚ ᱵᱷᱮᱡᱟ ᱞᱮᱜᱼᱟ, ᱛᱚ ᱟᱹᱜᱩ ᱞᱮᱜᱼᱟ ᱠᱚ᱾ ᱛᱚ ᱚᱱᱟ ᱠᱚ ᱦᱟᱸᱜ ᱞᱤᱧ ᱜᱤᱯᱷᱴ ᱟᱱᱵᱚᱠᱥᱤᱝ ᱡᱚᱠᱷᱚᱱ ᱢᱟ ᱵᱟᱹᱞᱤᱧ ᱵᱟᱲᱟᱭᱟ ᱪᱤᱞᱤ ᱵᱚᱸᱜᱟ ᱥᱮ ᱪᱤᱞᱤ ᱢᱮᱱᱟᱭ, ᱚᱱᱟ ᱞᱤᱧ ᱟᱱᱵᱚᱠᱥᱤᱝ ᱠᱟᱜᱼᱟ, ᱞᱤᱧ ᱫᱮᱠᱷᱟᱣ ᱠᱟᱜ ᱯᱮᱭᱟ᱾ ᱥᱮᱵᱟ ᱠᱚᱫᱚ ᱵᱟᱭ ᱦᱩᱭᱩᱜ ᱠᱟᱱᱟ ᱚᱱᱠᱟ ᱫᱚ᱾ ᱟᱪᱪᱷᱟ, ᱛᱟᱯᱚᱨᱮ ᱛᱚ ᱱᱚᱣᱟ ᱛᱚ ᱟᱹᱰᱤᱜᱟᱱ ᱚᱱᱠᱟ ᱢᱟ ᱦᱟᱸᱜ, ᱠᱚᱯ ᱨᱮ ᱡᱟᱦᱟᱸ ᱛᱷᱟᱹᱨᱤ ᱮᱢ ᱟᱠᱟᱱᱟ, ᱚᱱᱟ ᱫᱚ ᱪᱟᱭ ᱠᱚᱯ ᱮᱢ ᱞᱟᱹᱜᱤᱫ ᱮᱢ ᱟᱠᱟᱱᱟ ᱫᱟᱠᱟ ᱡᱚᱢ ᱞᱟᱹᱜᱤᱫ ᱫᱚ ᱵᱟᱝᱜᱮ᱾ ᱟᱪᱪᱷᱟ, ᱨᱩᱯᱟᱹᱞᱤ ᱥᱚᱨᱮᱱ ᱛᱟᱹᱠᱤᱱ ᱠᱤᱱ ᱞᱟᱹᱭ ᱠᱮᱜᱼᱟ, ᱠᱚᱯ ᱨᱮ ᱡᱟᱦᱟᱸ ᱛᱟᱹᱨᱤ ᱮᱢ ᱟᱠᱟᱱᱟ, ᱚᱱᱟ ᱫᱚ ᱪᱟᱭ ᱠᱚᱯ ᱮᱢ ᱞᱟᱹᱜᱤᱫ, ᱫᱟᱠᱟ ᱡᱚᱢ ᱵᱟᱠᱷᱨᱟ ᱫᱚ ᱵᱟᱝᱟ᱾ ᱟᱯᱱᱟᱨ ᱫᱚ ᱚᱱᱟ ᱫᱚᱢ ᱠᱤᱨᱤᱧ ᱠᱟᱜᱼᱟ, ᱛᱚᱵᱮᱢ ᱵᱟᱲᱟᱭᱟ᱾ ᱟᱯᱱᱟᱨ ᱢᱟ ᱴᱨᱮ ᱞᱮᱠᱟᱱᱟᱜ ᱠᱷᱟᱱ ᱜᱮ ᱫᱟᱠᱟ ᱡᱚᱢ ᱡᱤᱱᱤᱥ᱾ ᱚᱱᱟ ᱫᱚ ᱦᱳᱭ, ᱚᱱᱟ ᱫᱚ ᱪᱟ ᱠᱚᱯ ᱠᱚᱠᱚ ᱮᱢ ᱵᱟᱲᱟᱭᱟ, ᱧᱮᱞ ᱵᱟᱲᱟ ᱦᱩᱭ ᱟᱠᱟᱱᱟ᱾ ᱦᱳᱭ, ᱦᱳᱭ᱾ ᱛᱚ ᱱᱚᱝᱠᱟ ᱟᱹᱰᱤ ᱟᱹᱰᱤ ᱥᱟᱨᱦᱟᱣ᱾ ᱛᱚ ᱱᱚᱝᱠᱟ ᱵᱟᱰᱟᱭ ᱦᱚᱪᱚ ᱠᱮᱫ ᱞᱤᱧᱟ ᱯᱮ, ᱛᱚ ᱟᱹᱰᱤ ᱨᱟᱹᱥᱠᱟᱹ ᱵᱩᱡᱷᱟᱹᱣᱮᱱᱟ᱾ ᱱᱚᱝᱠᱟ ᱡᱟᱦᱳᱠ ᱠᱤᱪᱷᱩ ᱜᱟᱱ ᱠᱚᱢᱮᱱᱴ ᱨᱮᱱᱟᱜ ᱛᱮᱞᱟ ᱞᱤᱧ ᱮᱢ ᱠᱟᱜᱼᱟ, ᱡᱷᱚᱛᱚ ᱢᱟ ᱦᱟᱸᱜ ᱵᱟᱝ ᱥᱚᱢᱵᱷᱚᱵᱚᱜᱼᱟ, ᱟᱹᱰᱤ ᱜᱟᱱ ᱠᱚᱢᱮᱱᱴ ᱢᱮᱱᱟᱜ ᱠᱟᱜ ᱜᱮᱭᱟ᱾ ᱟᱨ ᱱᱚᱣᱟ ᱵᱷᱤᱰᱤᱭᱳ ᱦᱚᱸ ᱟᱹᱰᱤ ᱜᱟᱱ ᱞᱚᱝᱚᱜᱼᱟ, ᱚᱱᱟ ᱠᱷᱟᱹᱛᱤᱨ ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱟ, ᱟᱨ ᱢᱤᱫ ᱵᱷᱤᱰᱤᱭᱳ ᱨᱮᱵᱚᱱ ᱧᱮᱯᱮᱞᱟ, ᱥᱮ ᱪᱮᱫ? ᱴᱷᱤᱠ ᱜᱮᱭᱟ ᱛᱚᱵᱮ ᱵᱤᱴᱤ, ᱵᱤᱴᱤ ᱟᱹᱰᱤ ᱜᱟᱱᱮᱢ ᱩᱛᱯᱟᱛ ᱠᱮᱜᱼᱟ, ᱵᱤᱴᱤ ᱟᱹᱰᱤ ᱜᱟᱱᱮᱢ ᱩᱛᱯᱟᱛ ᱠᱮᱜᱼᱟ, ᱟᱹᱰᱤ ᱜᱟᱱᱤᱧ ᱥᱟᱦᱟᱣ ᱠᱮᱜᱼᱟ, ᱡᱟᱹᱥᱛᱤ ᱵᱟᱹᱧ ᱥᱟᱦᱟᱣ ᱫᱟᱲᱮᱭᱟᱜᱼᱟ᱾ ᱟᱢ ᱱᱤᱭᱟᱹ ᱢᱩᱪᱟᱹᱫ ᱛᱮᱞᱟ ᱢᱤᱫᱴᱟᱝ ᱮᱢ ᱢᱮ, ᱟᱢ ᱢᱩᱪᱟᱹᱫ ᱛᱮᱞᱟ ᱢᱤᱫᱴᱟᱝ ᱮᱢ ᱢᱮ, ᱥᱚᱸᱰᱮ ᱛᱮᱞᱟ᱾ ᱢᱩᱪᱟᱹᱫ ᱨᱮ ᱡᱚᱦᱟᱨ ᱞᱟᱹᱭ ᱟᱠᱚᱢ ᱧᱮᱧᱮᱞ ᱵᱚᱭᱦᱟ᱾ ᱡᱚᱦᱟᱨ ᱞᱟᱹᱭ ᱟᱠᱚᱢ᱾ ᱡᱚᱦᱟᱨ᱾ ᱞᱟᱹᱭ ᱟᱠᱚᱢ᱾ ᱫᱮ, ᱤᱧ ᱪᱟᱞᱟᱜ ᱛᱮ᱾ ᱫᱮ, ᱡᱚᱦᱟᱨ ᱞᱟᱹᱭ ᱟᱠᱚᱢ ᱢᱩᱪᱟᱹᱫ ᱨᱮ᱾ ᱟᱢ ᱟᱹᱰᱤ ᱜᱟᱱᱮᱢ ᱩᱛᱯᱟᱛᱮᱜᱼᱟ᱾ ᱟᱹᱰᱤ ᱡᱳᱨᱮ ᱩᱛᱯᱟᱛᱮᱜᱼᱟ, ᱟᱹᱰᱤ ᱡᱳᱨᱮ ᱵᱚᱫᱢᱟᱥ ᱪᱟᱵᱟᱭᱮᱱᱟ᱾ ᱢᱟ ᱮᱱᱠᱷᱟᱱ ᱥᱟᱱᱟᱢ ᱠᱚ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾